ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱥᱚᱦᱚᱫ ᱯᱟᱨᱟᱱᱤᱠ ᱢᱟᱱ ᱥᱩᱱᱤᱨᱟᱢ ᱦᱮᱢᱵᱨᱚᱢ ᱨᱮᱱ ᱵᱟᱵᱟ ᱛᱮᱦᱮᱧᱟᱜ ᱥᱮᱛᱟᱜ ᱵᱮᱞᱟ ᱚᱠᱛᱮ 9 ᱵᱟᱡᱟ ᱜᱟᱱ ᱟᱭᱟᱜ ᱦᱚᱲᱢᱚ ᱚᱥᱩᱠ ᱠᱷᱟᱹᱛᱤᱨ ᱛᱮ ᱩᱱᱤ ᱦᱟᱥᱯᱟᱛᱟᱞ ᱤᱫᱤ ᱦᱩᱭ ᱞᱮᱱᱟ᱾ ᱢᱮᱱᱠᱷᱟᱱ ᱦᱟᱥᱯᱟᱛᱟᱞ ᱤᱫᱤ ᱠᱟᱛᱮ ᱨᱮᱦᱚᱸ ᱩᱱᱤᱭᱟᱜ ᱚᱠᱟᱴᱟᱜ ᱦᱚᱲᱢᱚ ᱵᱟᱝ ᱢᱚᱡᱽ ᱞᱮᱱ ᱛᱟᱭᱟ ᱟᱨ ᱩᱱᱤ ᱫᱚ ᱛᱮᱦᱮᱧ ᱱᱚᱣᱟ ᱫᱷᱩᱲᱤ ᱫᱷᱟᱹᱨᱛᱤ ᱠᱷᱚᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱟᱛᱳ ᱦᱩᱫᱤᱥ ᱠᱷᱚᱱ ᱛᱮᱦᱮᱧ ᱩᱱᱤ ᱡᱤᱞᱤᱧ ᱛᱮ ᱪᱟᱞᱟᱣ ᱮᱱᱟ᱾ ᱟᱨ ᱥᱟᱱᱟᱢ ᱥᱟᱞᱟᱜ ᱛᱮ ᱛᱮᱦᱮᱧ ᱱᱚᱣᱟ ᱴᱚᱴᱷᱟ ᱨᱮᱱ ᱡᱚᱛᱷᱮᱥᱴᱚ ᱢᱤᱫᱴᱮᱱ ᱫᱤᱞᱜᱟᱹᱨᱤᱭᱟᱹ, ᱵᱩᱞᱜᱟᱹᱨᱤᱭᱟᱹ ᱟᱨ ᱦᱩᱫᱤᱥᱟᱱ ᱢᱤᱫ ᱦᱚᱲᱮ ᱛᱟᱦᱮᱸ ᱠᱟᱱ᱾ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱟᱞᱮ ᱫᱩᱠ ᱞᱮ ᱥᱚᱫᱚᱨᱮᱫ ᱠᱟᱱᱟ᱾ ᱮᱱᱛᱮᱫ ᱛᱮᱦᱮᱧ ᱩᱱᱤ ᱞᱮᱠᱟᱱ ᱢᱤᱫ ᱦᱚᱲ ᱟᱵᱚ ᱱᱚᱣᱟ ᱫᱷᱩᱲᱤ ᱫᱷᱟᱹᱨᱛᱤ ᱨᱮ ᱵᱟᱹᱜᱤ ᱠᱮᱫ ᱛᱮ ᱥᱮ ᱵᱟᱹᱜᱤᱭᱟᱜ ᱵᱚᱱ ᱛᱮ ᱟᱞᱮ ᱫᱩᱠ ᱞᱮ ᱥᱚᱫᱚᱨᱮᱫ ᱠᱟᱱᱟ᱾ ᱟᱨ ᱛᱮᱦᱮᱧ ᱡᱟᱛᱮ ᱩᱱᱤᱭᱟᱜ ᱟᱛᱢᱟ ᱥᱟᱱᱛᱤ ᱞᱟᱹᱜᱤᱫ ᱛᱮ ᱟᱞᱮ ᱪᱤᱠᱟᱹᱨ ᱡᱤᱣᱤ ᱴᱷᱮᱱ ᱞᱮ ᱟᱨᱡᱤᱭᱮᱫ ᱠᱟᱱᱟ᱾ ᱮᱱᱛᱮᱫ ᱩᱱᱤ ᱡᱟᱛᱮ ᱡᱟᱭᱡᱩᱜᱽ ᱟᱭᱟᱜ ᱚᱱᱟᱴᱟᱜ ᱯᱩᱨᱤ ᱨᱮ ᱡᱟᱛᱮ ᱡᱤᱭᱟᱹᱲᱮ ᱛᱟᱦᱮᱱ, ᱚᱱᱟ ᱞᱟᱹᱜᱤᱫ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱡᱚᱛᱚ ᱡᱤᱞᱟᱹ ᱠᱚᱢᱤᱴᱤ ᱥᱟᱶ ᱟᱧᱪᱚᱞᱤᱠ ᱠᱚᱢᱤᱴᱤ ᱟᱨ ᱥᱟᱞᱟᱜ ᱥᱟᱞᱟᱜ ᱛᱮ ᱱᱚᱰᱮᱱ ᱠᱚ ᱨᱟᱡᱽᱡᱚ ᱡᱚᱛᱚ ᱦᱚᱲ ᱟᱞᱮ ᱞᱮ ᱟᱨᱡᱤᱭᱮᱫ ᱠᱟᱱᱟ, ᱮᱱᱛᱮᱫ ᱩᱱᱤᱭᱟᱜ ᱵᱤᱫᱮᱥᱤ ᱟᱛᱢᱟ ᱡᱟᱛᱮ ᱥᱟᱱᱛᱤ ᱦᱩᱭᱩᱜ ᱛᱟᱭ ᱢᱟ᱾ ᱦᱮᱸ ᱵᱟᱝ, ᱴᱟᱹᱠᱟᱹᱜ ᱠᱮᱫᱮᱭᱟᱹᱧ᱾ ᱵᱟᱭ ᱧᱟᱢᱟ, ᱚᱱᱟ ᱵᱟᱨᱦᱮ ᱨᱮᱱᱟᱜ ᱫᱚ᱾